ᱟᱨ ᱵᱤᱴᱤ ᱫᱚ ᱯᱩᱨᱟᱹ ᱥᱟᱡ ᱥᱟᱯᱲᱟᱣ ᱠᱟᱛᱮ ᱨᱮᱰᱤ ᱠᱟᱫᱤᱧ, ᱠᱷᱟᱹᱞᱤ ᱡᱚᱢ ᱞᱮᱠᱷᱟᱱ ᱜᱮ ᱦᱩᱭᱩᱜᱼᱟ᱾ ᱟᱨ ᱥᱟᱡ ᱥᱟᱯᱲᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱵᱟᱞᱟ ᱠᱚᱲᱟ ᱛᱟᱭ ᱦᱤᱡᱩᱜ ᱠᱟᱱ ᱛᱟᱭᱟ᱾ ᱦᱟᱹᱱᱤ ᱮᱜᱮᱨ ᱠᱮᱫ ᱞᱤᱧᱟ᱾ ᱦᱟᱹᱱᱤ ᱦᱮᱡ ᱩᱛᱟᱹᱨ ᱮᱱᱟ, ᱦᱮᱡ ᱩᱛᱟᱹᱨ ᱮᱱᱟ, ᱟᱢ ᱢᱟ ᱵᱟᱝ ᱨᱮᱰᱤᱜ ᱠᱟᱱ ᱛᱟᱦᱮᱱᱟ ᱚᱱᱮ᱾ ᱱᱤᱛᱚᱜ ᱜᱮ ᱵᱷᱤᱰᱤᱭᱳ ᱨᱮ ᱞᱟᱹᱭᱮᱫᱼᱟ ᱞᱤᱧ᱾ ᱞᱟᱹᱭ ᱞᱟᱹᱭ ᱛᱮᱜᱮ ᱥᱮᱴᱮᱨ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱱᱚᱰᱮ ᱠᱷᱚᱱ ᱜᱮ ᱢᱤᱫᱴᱟᱝ ᱵᱷᱤᱰᱤᱭᱳ ᱮᱛᱚᱦᱚᱵᱮᱫᱼᱟ ᱞᱤᱧ, ᱢᱟᱱᱮ ᱠᱳᱞᱠᱟᱛᱟ ᱠᱷᱚᱱ ᱜᱮ᱾ ᱟᱨ ᱱᱚᱣᱟ ᱨᱮᱱᱟᱜ ᱞᱟᱦᱟ ᱵᱞᱚᱜ ᱨᱮ ᱚᱠᱚᱭ ᱧᱮᱞ ᱟᱠᱟᱫ ᱯᱮ ᱛᱚ ᱵᱟᱰᱟᱭ ᱜᱮᱭᱟ ᱯᱮ ᱚᱠᱟᱨᱮ ᱢᱮᱱᱟᱜ ᱞᱤᱧᱟ᱾ ᱟᱨ ᱦᱚᱞᱟ ᱢᱟ ᱫᱚᱢᱮ ᱜᱮ ᱞᱟᱸᱜᱟ ᱛᱟᱦᱮᱸ ᱞᱮᱱᱟᱞᱤᱧ, ᱛᱚ ᱵᱮᱥ ᱞᱮᱠᱟ ᱨᱚᱯᱚᱲ ᱦᱚᱸ ᱵᱟᱝ ᱫᱟᱲᱮ ᱞᱮᱭᱟ ᱞᱤᱧ᱾ ᱟᱨ ᱥᱮᱛᱟᱜ ᱥᱮᱛᱟᱜ ᱱᱚᱜᱼᱚᱭ ᱵᱤᱴᱤ ᱫᱚ ᱵᱮᱨᱮᱫ ᱟᱠᱟᱱᱟ ᱱᱚᱰᱮ᱾ ᱪᱮᱫ ᱢᱟᱢᱟ? ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱦᱮᱸ, ᱦᱮᱸ᱾ ᱟᱨ ᱱᱚᱰᱮ ᱱᱚᱜᱼᱚᱭ ᱵᱤᱴᱤᱭᱟᱜ ᱡᱚᱢᱟᱜ ᱦᱮᱡ ᱥᱮᱴᱮᱨ ᱟᱠᱟᱱᱟ, ᱱᱤᱛᱚᱜ ᱡᱚᱢ ᱦᱚᱪᱚᱭ ᱠᱟᱱᱟ ᱠᱚ᱾ ᱟᱨ ᱛᱤᱱᱟᱹᱜ ᱪᱚᱨᱚᱠ ᱡᱚᱢᱮᱜ ᱟᱭ ᱟᱡ ᱵᱩᱰᱤ ᱴᱷᱮᱱ᱾ ᱦᱮᱸ? ᱵᱩᱡᱤ ᱴᱷᱮᱱ ᱟᱹᱰᱤ ᱪᱚᱨᱚᱠ ᱵᱩᱡᱷᱟᱹᱜᱼᱟ ᱵᱟᱝ? ᱦᱮᱸ? ᱯᱩᱨᱟᱹ ᱛᱷᱤᱨ ᱟᱠᱟᱱᱟᱭ᱾ ᱦᱚᱞᱟ ᱫᱚ ᱟᱹᱰᱤ ᱪᱚᱨᱚᱠ ᱠᱷᱮᱞ ᱠᱮᱜᱼᱟᱭ ᱵᱟᱝ ᱟᱢ ᱥᱟᱞᱟᱜ? ᱦᱚᱞᱟ 12ᱴᱟ ᱫᱷᱟᱹᱵᱤᱡ ᱠᱷᱮᱞ ᱟᱠᱟᱫ, ᱡᱟᱹᱯᱤᱫ ᱜᱮ ᱵᱟᱭ ᱡᱟᱹᱯᱤᱫᱮᱜᱼᱟ᱾ ᱧᱤᱫᱟᱹ 12ᱴᱟ ᱫᱷᱟᱹᱵᱤᱡ᱾ ᱟᱡ ᱵᱟᱵᱟ ᱫᱚ ᱡᱟᱹᱯᱤᱫ ᱠᱮᱜᱼᱟ ᱠᱤᱱ, ᱟᱞᱮ ᱫᱚᱞᱮ ᱠᱷᱮᱞ ᱠᱟᱱ ᱛᱟᱦᱮᱸᱫ᱾ ᱦᱚᱸ, ᱟᱯᱮ ᱢᱟ ᱧᱮᱞ ᱟᱠᱟᱫ ᱯᱮ ᱡᱮ ᱦᱚᱞᱟ ᱫᱚᱢᱮ ᱜᱮ ᱢᱟᱱᱮ ᱞᱟᱸᱜᱟ ᱛᱟᱦᱮᱸ ᱞᱮᱱᱟᱞᱤᱧ, ᱟᱨ ᱵᱤᱴᱤ ᱟᱡ ᱵᱟᱵᱟ ᱢᱟ ᱞᱚᱜᱚᱱ ᱜᱮ ᱡᱟᱹᱯᱤᱫ ᱠᱮᱜᱼᱟᱭ, ᱟᱨ ᱤᱧ ᱦᱚᱸ ᱢᱟᱱᱮ ᱵᱟᱝ ᱫᱟᱲᱮ ᱞᱤᱧ, ᱛᱚ ᱡᱟᱹᱯᱤᱫ ᱠᱤᱧ᱾ ᱟᱨ ᱱᱩᱭ ᱫᱚ ᱠᱷᱮᱞᱮ ᱜᱮᱭᱟᱭ, ᱠᱷᱮᱞᱮ ᱜᱮᱭᱟᱭ, ᱛᱚ ᱥᱮᱛᱟᱜ ᱵᱮᱲᱟ ᱡᱟᱹᱯᱤᱫ ᱞᱮᱭᱟᱭ, ᱟᱨ ᱥᱟᱶᱛᱮ ᱴᱨᱮᱱ ᱨᱮ ᱦᱤᱡᱩᱜ ᱥᱚᱢᱚᱭ ᱡᱟᱹᱯᱤᱫ ᱛᱟᱨᱟ ᱞᱮᱭᱟᱭ, ᱛᱚ ᱱᱩᱭᱟᱜ ᱠᱤ ᱟᱨ ᱡᱟᱹᱯᱤᱫ ᱦᱤᱡᱩᱜᱼᱟ? ᱛᱚ ᱦᱳᱭ, ᱵᱤᱴᱤᱭᱟᱜ ᱡᱚᱢᱟᱜ ᱢᱟ ᱧᱮᱞ ᱠᱮᱜᱼᱟ ᱯᱮ, ᱱᱤᱛᱚᱜ ᱟᱞᱮᱭᱟᱜ ᱦᱚᱸ ᱡᱚᱢ ᱦᱩᱭᱩᱜᱼᱟ ᱱᱟᱜ᱾ ᱱᱟ, ᱵᱟᱯᱤ ᱪᱟᱞᱟᱣ ᱟᱠᱟᱱᱟᱭ ᱠᱟᱹᱴᱤᱡ ᱪᱩᱞᱩᱝ ᱯᱮᱴᱟᱭ ᱯᱚᱨᱚᱴᱟ ᱟᱹᱜᱩ᱾ ᱤᱧ ᱢᱟ ᱟᱹᱰᱤ ᱫᱤᱱ ᱠᱷᱚᱱ ᱡᱚᱢ ᱥᱟᱱᱟᱧ ᱠᱟᱱ ᱛᱟᱦᱮᱱᱟ ᱯᱮᱴᱟᱭ ᱯᱚᱨᱚᱴᱟ, ᱱᱚᱰᱮᱱᱟᱜ ᱯᱷᱮᱢᱟᱥ᱾ ᱢᱮᱱᱠᱷᱟᱱ ᱯᱷᱳᱱ ᱠᱟᱛᱮ ᱞᱟᱹᱭ ᱠᱮᱜᱼᱟ ᱡᱮ ᱛᱮᱦᱮᱧ ᱵᱟᱠᱚ ᱵᱮᱱᱟᱣᱮᱫ ᱠᱚ᱾ ᱛᱚ ᱚᱱᱟ ᱠᱷᱟᱹᱛᱤᱨ ᱛᱮ ᱠᱚᱪᱩᱲᱤ ᱜᱮ ᱟᱹᱜᱩᱭᱮᱫᱼᱟᱭ ᱱᱟᱦᱟᱜ᱾ ᱛᱚ ᱵᱟᱯᱤ ᱦᱮᱡ ᱞᱮᱠᱷᱟᱱ ᱜᱮ ᱡᱚᱢᱟᱞᱮ ᱱᱟᱦᱟᱜ᱾ ᱱᱤᱛᱚᱜ ᱵᱟᱡᱟᱜ ᱠᱟᱱᱟ 9ᱴᱟ ᱜᱟᱱ, ᱟᱨ ᱤᱧ ᱵᱷᱟᱭ ᱫᱚ ᱡᱟᱹᱯᱤᱫ ᱟᱠᱟᱫᱟᱭ, ᱮᱠᱷᱚᱱ ᱟᱹᱣᱨᱤ ᱵᱮᱨᱮᱫᱟᱭ᱾ ᱦᱚᱞᱟ ᱠᱟᱹᱢᱤ ᱪᱟᱞᱟᱣ ᱞᱮᱱ ᱛᱟᱦᱮᱸᱫ, ᱛᱚ ᱦᱮᱡ ᱠᱟᱛᱮ ᱞᱟᱸᱜᱟ ᱠᱟᱛᱮ ᱡᱟᱹᱯᱤᱫ ᱟᱠᱟᱫᱟᱭ ᱱᱤᱛᱚᱜ᱾ ᱛᱚ ᱵᱮᱨᱮᱫ ᱞᱮᱠᱷᱟᱱ ᱫᱮᱠᱷᱟ ᱯᱮᱭᱟᱹᱧ, ᱟᱨ ᱱᱚᱜᱼᱚᱭ ᱞᱚᱜᱚᱱ ᱞᱚᱜᱚᱱ ᱡᱚᱢ ᱜᱚᱫ ᱢᱮ, ᱦᱳᱭ᱾ ᱦᱮᱸ, ᱛᱟᱨᱯᱚᱨ ᱫᱟᱬᱟᱱ ᱪᱟᱞᱟᱜ ᱟᱵᱚᱱ, ᱦᱳᱭ ᱢᱟᱢᱟ? ᱫᱟᱬᱟᱱ ᱪᱟᱞᱟᱜ ᱟᱵᱚᱱ, ᱫᱟᱬᱟᱱ᱾ ᱛᱚ ᱱᱚᱜᱼᱚᱭ ᱱᱤᱛᱚᱜ ᱜᱮ ᱵᱤᱴᱤ ᱟᱡ ᱵᱟᱵᱟ ᱫᱚ ᱵᱮᱨᱮᱫ ᱟᱠᱟᱱᱟᱭ ᱡᱟᱹᱯᱤᱫ ᱠᱷᱚᱱᱟᱜ, ᱟᱨ ᱡᱟᱹᱯᱤᱫ ᱠᱷᱚᱱ ᱵᱮᱨᱮᱫ ᱠᱟᱛᱮ ᱱᱤᱛᱚᱜ ᱜᱮ ᱵᱮᱨᱮᱫ ᱟᱠᱟᱱᱟ ᱥᱮ? ᱟᱹᱰᱤ ᱜᱷᱟᱹᱲᱤᱡ ᱦᱩᱭᱱᱟ᱾ ᱵᱮᱨᱮᱫ ᱫᱚ ᱵᱮᱨᱮᱫ ᱟᱠᱟᱱᱟᱭ ᱟᱹᱰᱤ ᱜᱷᱟᱹᱲᱤᱡ᱾ ᱠᱟᱹᱢᱤᱭᱮᱫ ᱛᱟᱦᱮᱱᱟ᱾ ᱪᱩᱯᱪᱟᱯ ᱮᱰᱤᱴ ᱯᱷᱮᱰᱤᱴ ᱠᱚ ᱠᱚᱨᱟᱣᱮᱫ ᱛᱟᱦᱮᱱᱟ᱾ ᱮᱰᱤᱴ ᱠᱚ ᱠᱚᱨᱟᱣᱮᱫ ᱛᱟᱦᱮᱱᱟ᱾ ᱟᱨ ᱵᱤᱴᱤ ᱢᱟ ᱧᱮᱞ ᱠᱮᱫ ᱯᱮ ᱡᱚᱢ ᱦᱩᱭ ᱠᱟᱭ, ᱱᱤᱛᱚᱜ ᱟᱡᱟᱜ ᱡᱚᱢ ᱪᱟᱵᱟ ᱠᱟᱛᱮ ᱱᱤᱛᱚᱜ ᱦᱮᱡ ᱠᱟᱱᱟ ᱟᱡ ᱵᱟᱵᱟ ᱴᱷᱮᱱ ᱡᱚᱢ᱾ ᱵᱟᱝ? ᱟᱨ ᱱᱚᱜᱼᱚᱭ ᱟᱹᱜᱩ ᱠᱟᱭ ᱠᱚᱪᱩᱲᱤ, ᱟᱨ ᱥᱟᱶᱛᱮ ᱦᱩᱭᱩᱜ ᱠᱟᱱᱟ ᱱᱚᱣᱟ ᱛᱟᱞᱮ ᱵᱚᱲᱟ, ᱟᱨ ᱥᱟᱶᱛᱮ ᱡᱷᱤᱞᱟᱹᱯᱤ, ᱟᱨ ᱚᱱᱟ ᱩᱛᱩ᱾ ᱮᱠᱪᱩᱭᱮᱞᱤ ᱤᱧ ᱯᱮᱴᱟᱭ ᱯᱚᱨᱚᱴᱟ ᱢᱮᱛᱟ ᱞᱮᱫᱤᱧ, ᱠᱤᱱᱛᱩ ᱫᱚᱠᱟᱱ ᱵᱚᱱᱫᱚ ᱛᱟᱦᱮᱸ ᱞᱮᱱᱟ᱾ ᱫᱮᱠᱷᱤ᱾ ᱳᱦᱳ᱾ ᱢᱟᱱᱮ ᱚᱱᱟ ᱟᱹᱰᱤ ᱫᱤᱱ ᱠᱷᱚᱱ ᱡᱚᱢ ᱥᱟᱱᱟᱧ ᱠᱟᱱᱟ ᱯᱮᱴᱟᱭ ᱯᱚᱨᱚᱴᱟ᱾ ᱜᱟᱯᱟ ᱫᱮᱠᱷᱤ, ᱜᱟᱯᱟ ᱡᱩᱫᱤ ᱫᱚᱠᱟᱱ ᱠᱷᱩᱞᱟᱹᱣ ᱛᱟᱦᱮᱱᱟ, ᱮᱠᱪᱩᱭᱮᱞᱤ ᱵᱟᱹᱵᱩ ᱞᱟᱹᱭ ᱦᱩᱭᱩᱜᱼᱟ, ᱵᱟᱹᱵᱩ ᱫᱚ ᱢᱟᱱᱮ ᱡᱚᱛᱚ ᱵᱟᱲᱟᱭ ᱜᱮᱭᱟ ᱚᱠᱟ ᱠᱷᱚᱱ ᱧᱟᱢᱚᱜ ᱜᱮᱭᱟ᱾ ᱵᱟᱯᱤ ᱡᱚᱢ ᱦᱚᱲ ᱵᱟᱝ ᱠᱟᱱᱟᱭ, ᱩᱱᱤ ᱵᱟᱲᱟᱭ ᱜᱮᱭᱟ ᱚᱠᱟᱨᱮ ᱧᱟᱢᱚᱜᱼᱟ ᱵᱟᱝ ᱧᱟᱢᱚᱜᱼᱟ᱾ ᱱᱟ ᱢᱟᱢᱟ, ᱴᱮᱥᱴᱤ? ᱡᱟᱦᱟᱸ ᱞᱮᱠᱟ ᱜᱮ ᱡᱚᱢ᱾ ᱩᱱᱤ ᱚᱱᱟ ᱠᱟᱞᱚᱢ ᱛᱮ ᱟᱨ ᱱᱟ, ᱱᱟ, ᱧᱮᱞ ᱛᱮᱜᱮ ᱵᱩᱡᱷᱟᱹᱜ ᱤᱧ ᱵᱟᱯᱮ ᱮᱢᱟᱹᱧ ᱠᱟᱱᱟ, ᱴᱮᱥᱴᱤ ᱞᱤᱧ᱾ ᱴᱷᱤᱠ ᱜᱮᱭᱟ, ᱡᱚᱢ ᱢᱮ, ᱡᱚᱢ ᱢᱮ᱾ ᱤᱧ ᱦᱚᱸ ᱠᱟᱹᱴᱤᱡ ᱪᱟᱞᱟᱜ ᱞᱟᱹᱜᱤᱫ, ᱡᱚᱢ ᱞᱟᱹᱜᱤᱫ᱾ ᱱᱚᱰᱮ ᱠᱟᱹᱴᱤᱡ ᱪᱩᱞᱩᱝ ᱟᱞᱚ ᱠᱚᱢ ᱜᱮᱭᱟ, ᱚᱱᱠᱟ ᱜᱮ ᱢᱮᱱᱮᱡᱽ ᱦᱩᱭᱩᱜ ᱠᱟᱱᱟ ᱟᱨᱠᱤ᱾ ᱟᱹᱞᱤᱧᱟᱜ ᱨᱩᱢ ᱨᱮ ᱟᱞᱚ ᱠᱚᱢ, ᱱᱚᱰᱮ ᱦᱚᱸ ᱢᱟᱱᱮ ᱚᱱᱠᱟ ᱜᱮ ᱵᱩᱡᱷᱟᱹᱜ ᱠᱟᱱᱟ ᱛᱤᱠᱤᱱ ᱵᱮᱲᱟ᱾ ᱟᱨ ᱱᱚᱜᱼᱚᱭ ᱱᱤᱛᱚᱜ ᱡᱚᱢ ᱵᱟᱲᱟ ᱠᱚ ᱦᱩᱭᱮᱱ ᱛᱟᱞᱮᱭᱟ, ᱥᱮᱛᱟᱜ ᱨᱮᱱᱟᱜ ᱵᱨᱮᱠᱯᱷᱟᱥᱴ ᱠᱚ ᱟᱹᱰᱤ ᱜᱷᱟᱹᱲᱤᱡ ᱦᱩᱭ ᱠᱟᱱᱟ ᱡᱮ᱾ ᱟᱨ ᱵᱤᱴᱤ ᱫᱚ ᱱᱤᱛᱚᱜ ᱡᱟᱹᱯᱤᱫ ᱟᱠᱟᱭ, ᱡᱟᱹᱯᱤᱫ ᱦᱚᱪᱚ ᱠᱟᱫᱤᱧ᱾ ᱟᱨ ᱟᱡ ᱵᱟᱵᱟ ᱢᱮᱛᱟ ᱠᱟᱫᱤᱧ ᱚᱸᱰᱮ ᱦᱚᱨᱦᱚ ᱦᱟᱛᱟᱲᱮ ᱢᱮ, ᱠᱟᱨᱚᱱ ᱱᱚᱰᱮ ᱮᱛᱚ ᱥᱟᱣᱩᱱᱰᱚᱜ ᱠᱟᱱᱟ ᱥᱮ, ᱛᱚ ᱠᱟᱹᱴᱤᱡ ᱪᱩᱞᱩᱝ ᱠᱷᱟᱱ ᱜᱮ ᱩᱱᱤ ᱯᱮᱲᱟ ᱫᱚ ᱩᱛᱟᱹᱨᱚᱜ ᱠᱟᱱᱟᱭ᱾ ᱟᱨ ᱱᱚᱜᱼᱚᱭ ᱚᱱᱟ ᱴᱟᱭᱤᱢ ᱨᱮᱜᱮ ᱠᱟᱹᱴᱤᱡ ᱪᱩᱞᱩᱝ ᱵᱤᱴᱤ ᱡᱟᱹᱯᱤᱫ ᱟᱠᱟᱭ, ᱟᱨ ᱚᱱᱟ ᱛᱟᱞᱟ ᱨᱮᱜᱮ ᱤᱧ ᱠᱟᱹᱴᱤᱡ ᱪᱩᱞᱩᱝ ᱚᱠᱛᱚ ᱧᱟᱢ ᱟᱠᱟᱹᱧ᱾ ᱢᱟ ᱢᱮᱛᱟᱭ ᱠᱟᱹᱱᱟᱹᱧ ᱠᱟᱹᱴᱤᱡ ᱪᱩᱞᱩᱝ ᱩᱵ ᱨᱮᱱᱟᱜ ᱚᱱᱟ ᱡᱚᱴᱚᱴᱟ ᱪᱷᱟᱰᱟᱭᱤᱧ ᱢᱮ᱾ ᱦᱚᱞᱟ ᱢᱟᱱᱮ ᱮᱛᱚ ᱞᱚᱜᱚᱱ ᱞᱚᱜᱚᱱ ᱨᱮ ᱦᱮᱡ ᱱᱟᱞᱮ, ᱟᱨ ᱥᱮᱛᱟᱜ ᱨᱮᱢᱟ ᱯᱷᱳᱴᱳ ᱥᱩᱴ ᱞᱟᱹᱜᱤᱫ ᱥᱮᱱ ᱞᱮᱱ ᱛᱟᱦᱮᱱᱟᱞᱮ, ᱛᱚ ᱩᱵ ᱚᱞᱨᱮᱰᱤ ᱤᱧᱟᱹᱜ ᱡᱟᱴᱟ ᱨᱮᱜᱮ ᱛᱟᱦᱮᱸ ᱞᱮᱱᱟ᱾ ᱟᱨ ᱢᱟᱱᱮ ᱩᱵ ᱨᱟᱲᱟ ᱨᱮᱱᱟᱜ ᱢᱟᱱᱮ ᱴᱟᱭᱤᱢ ᱜᱮ ᱵᱟᱝ ᱧᱟᱢ ᱠᱟᱛᱮ ᱚᱱᱠᱟ ᱛᱮᱜᱮ ᱦᱮᱡ ᱠᱟᱱᱟ᱾ ᱛᱚ ᱱᱚᱜᱼᱚᱭ ᱱᱤᱛᱚᱜ ᱪᱷᱟᱰᱟᱭᱮᱫ ᱛᱤᱧᱟᱭ, ᱟᱨ ᱮᱢᱱᱤ ᱛᱮᱢᱟ ᱵᱟᱝ ᱜᱟᱱᱚᱜ ᱠᱟᱱᱟ, ᱚᱱᱟ ᱠᱷᱟᱹᱛᱤᱨ ᱛᱮ ᱥᱩᱱᱩᱢ ᱞᱟᱜᱟᱭᱮᱫ, ᱥᱩᱱᱩᱢ ᱞᱟᱜᱟ ᱠᱟᱛᱮ ᱪᱷᱟᱰᱟ᱾ ᱫᱚᱢᱮ ᱡᱟᱴᱟ ᱠᱟᱱᱟ᱾ ᱫᱚᱢᱮ ᱡᱟᱴᱟ ᱠᱟᱱᱟ, ᱢᱟᱱᱮ ᱚᱱᱟ ᱜᱮᱛᱚ᱾ ᱟᱨ ᱦᱚᱞᱟ ᱢᱟᱱᱮ ᱮᱠᱫᱚᱢ ᱚᱠᱛᱚ ᱜᱮ ᱵᱟᱝ ᱧᱟᱢ ᱟᱠᱟᱫᱟᱹᱧ, ᱦᱮᱡ ᱠᱟᱛᱮ ᱡᱮ ᱠᱟᱹᱴᱤᱡ ᱢᱟᱱᱮ ᱨᱟᱲᱟᱭ, ᱯᱷᱟᱴᱟᱯᱷᱟᱴ ᱢᱟᱱᱮ ᱯᱮᱠᱤᱝ ᱟᱠᱟᱫᱟᱹᱧ, ᱚᱱᱠᱟ ᱨᱮᱜᱮ ᱦᱮᱡ ᱠᱟᱹᱱᱟᱹᱧ ᱯᱩᱨᱟᱹ ᱵᱟᱹᱪᱠᱟᱹ ᱞᱮᱠᱟ ᱜᱮ᱾ ᱦᱩᱭᱩᱜ ᱠᱟᱱᱟ ᱥᱮ ᱠᱟᱹᱴᱤᱡ ᱪᱷᱟᱰᱟᱜ ᱠᱟᱱᱟ, ᱡᱟᱦᱟᱸ ᱞᱮᱠᱟᱛᱮ ᱪᱷᱟᱰᱟᱭ ᱢᱮ᱾ ᱟᱨ ᱱᱤᱛᱚᱜ ᱪᱮᱫ ᱦᱚᱸ ᱚᱱᱠᱟ ᱵᱟᱹᱱᱩᱜᱼᱟ ᱯᱞᱮᱱ ᱠᱚ᱾ ᱵᱟᱹᱵᱩ ᱢᱟ ᱪᱟᱞᱟᱣ ᱦᱩᱭᱱᱟ ᱠᱟᱹᱢᱤ ᱛᱮ, ᱵᱟᱯᱤ ᱫᱚ ᱢᱮᱱᱟᱭ ᱜᱮᱭᱟ, ᱩᱱᱤ ᱫᱚ ᱢᱟᱨᱠᱮᱴ ᱪᱟᱞᱟᱣ ᱟᱠᱟᱱᱟᱭ᱾ ᱟᱨ ᱱᱤᱛᱚᱜ ᱛᱤᱠᱤᱱ ᱵᱮᱲᱟ ᱡᱚᱢ ᱵᱟᱲᱟ ᱠᱟᱛᱮ ᱛᱟᱨᱟᱥᱤᱧ ᱠᱚᱥᱮᱱ ᱠᱟᱹᱴᱤᱡ ᱪᱩᱞᱩᱝ ᱵᱷᱟᱹᱵᱤᱜ ᱟᱞᱮ ᱱᱚᱰᱮ ᱠᱷᱤᱫᱤᱨᱯᱩᱨ ᱨᱮᱜᱮ ᱚᱠᱟᱨᱮ ᱢᱮᱱᱟᱜ ᱞᱮᱭᱟ ᱱᱟᱦᱟᱜ᱾ ᱚᱸᱰᱮ ᱵᱟᱨᱭᱟ ᱯᱮᱭᱟ ᱯᱮᱱᱰᱮᱞ ᱟᱹᱰᱤ ᱪᱚᱨᱚᱠ ᱪᱚᱨᱚᱠ ᱵᱮᱱᱟᱣ ᱜᱮᱭᱟ ᱠᱚ ᱵᱚᱸᱜᱟ ᱧᱮᱞ ᱞᱟᱹᱜᱤᱫ᱾ ᱛᱚ ᱠᱟᱹᱴᱤᱡ ᱪᱩᱞᱩᱝ ᱥᱮᱱᱚᱜ ᱟᱞᱮ ᱱᱟᱦᱟᱜ ᱱᱚᱰᱮᱱᱟᱜ ᱵᱷᱤᱭᱩ ᱧᱮᱞ ᱟᱨᱠᱤ, ᱯᱮᱱᱰᱮᱞ ᱠᱚ᱾ ᱟᱨ ᱚᱱᱟ ᱛᱟᱭᱱᱚᱢ ᱠᱟᱹᱴᱤᱡ ᱪᱩᱞᱩᱝ ᱪᱟᱞᱟᱜ ᱟᱞᱮ ᱤᱯᱥᱟ ᱛᱟᱠᱚ ᱚᱲᱟᱜ᱾ ᱢᱟᱱᱮ ᱵᱟᱰᱟᱭ, ᱚᱠᱚᱭ ᱟᱹᱞᱤᱧᱟᱜ ᱵᱞᱚᱜ ᱠᱚ ᱧᱮᱞ ᱜᱮᱭᱟ ᱯᱮ ᱛᱚ ᱵᱟᱰᱟᱭ ᱜᱮᱭᱟ ᱯᱮ, ᱟᱞᱮ ᱯᱟᱥᱮ ᱨᱮᱜᱮ ᱢᱤᱫᱴᱟᱝ ᱠᱩᱲᱤ ᱜᱤᱫᱽᱨᱟᱹ, ᱦᱩᱰᱤᱧ ᱠᱩᱲᱤ ᱜᱤᱫᱽᱨᱟᱹ ᱛᱟᱦᱮᱸ ᱞᱮᱱᱟᱭ, ᱞᱟᱭᱠᱤ ᱴᱟᱭᱤᱢ ᱠᱷᱚᱱ ᱜᱮ ᱤᱧ ᱥᱟᱞᱟᱜ ᱢᱮᱥᱟᱜ ᱛᱟᱦᱮᱸᱫ ᱯᱩᱨᱟᱹ᱾ ᱞᱟᱭᱠᱤ ᱴᱤᱠᱴᱚᱠ ᱨᱮ ᱤᱧ ᱥᱟᱞᱟᱜ ᱵᱷᱤᱰᱤᱭᱳ ᱵᱮᱱᱟᱣ ᱛᱟᱦᱮᱸᱫ᱾ ᱛᱚ ᱩᱱᱠᱩ ᱢᱟ ᱱᱮᱛᱟᱨ ᱫᱤᱱ ᱢᱟ ᱱᱚᱰᱮ ᱵᱟᱠᱚ ᱛᱟᱦᱮᱱ ᱜᱮᱭᱟ ᱠᱚ, ᱯᱷᱞᱮᱴ ᱠᱤᱨᱤᱧ ᱠᱟᱛᱮ ᱩᱱᱠᱩ ᱢᱟ ᱩᱪᱟᱹᱲ ᱟᱠᱟᱱᱟ ᱠᱚ᱾ ᱛᱚ ᱟᱠᱚᱣᱟᱜ ᱯᱷᱞᱮᱴ ᱨᱮᱜᱮ ᱫᱟᱬᱟᱱ ᱥᱮᱱᱚᱜ ᱟᱞᱮ ᱱᱟᱦᱟᱜ, ᱫᱮᱠᱷᱤ ᱪᱮᱫ ᱯᱞᱮᱱᱚᱜ ᱠᱟᱱᱟ ᱱᱟᱦᱟᱜ᱾ ᱛᱚ ᱪᱚᱞᱚ, ᱱᱚᱝᱠᱟ ᱜᱮ ᱫᱤᱱ ᱠᱟᱴᱟᱜ ᱠᱟᱱᱟ᱾ ᱵᱟᱨ ᱫᱤᱱ ᱜᱟᱱ ᱱᱚᱰᱮ ᱠᱟᱹᱴᱤᱡ ᱨᱮᱥᱴ ᱠᱚ ᱧᱟᱢ ᱦᱩᱭᱩᱜ ᱠᱟᱱᱟ, ᱱᱚᱝᱠᱟ ᱠᱟᱹᱴᱤᱡ ᱢᱟᱥᱟᱡᱽ ᱠᱚ ᱧᱟᱢ ᱦᱩᱭᱩᱜ ᱠᱟᱱᱟ, ᱵᱮᱥ ᱵᱮᱥᱟᱜ ᱡᱚᱢᱟᱜ ᱠᱚ ᱧᱟᱢ ᱦᱩᱭᱩᱜ ᱠᱟᱱᱟ᱾ ᱟᱵᱟᱨ ᱪᱟᱞᱟᱣ ᱠᱟᱛᱮ ᱵᱤᱴᱤ ᱱᱤᱭᱮ ᱛᱮ ᱛᱟᱦᱮᱸ ᱦᱩᱭᱩᱜ ᱛᱤᱧᱟ ᱦᱟᱸᱜ᱾ ᱛᱚ ᱴᱷᱤᱠ ᱜᱮᱭᱟ, ᱪᱚᱞᱚ ᱟᱵᱟᱨ ᱦᱤᱡᱩᱜ ᱠᱟᱱᱟ ᱚᱸᱰᱮ ᱱᱟᱦᱟᱜ᱾ ᱵᱟᱨ ᱫᱤᱱ ᱨᱮᱥᱴ ᱮᱢ ᱦᱮᱡ ᱟᱠᱟᱱᱟ, ᱵᱟᱨ ᱫᱤᱱ᱾ ᱢᱤᱫ ᱪᱟᱸᱫᱚ ᱜᱟᱱ ᱦᱤᱡᱩᱜᱼᱟ ᱛᱚ, ᱢᱟᱱᱮ ᱥᱩᱫᱷᱩ ᱵᱟᱨ ᱫᱤᱱ ᱛᱮ ᱪᱮᱫ ᱦᱩᱭᱩᱜᱼᱟ? ᱢᱟ ᱞᱟᱹᱭᱮᱜᱼᱟ ᱵᱟᱨ ᱫᱤᱱ ᱞᱟᱹᱜᱤᱫ ᱫᱚ ᱪᱮᱫ ᱠᱷᱟᱹᱛᱤᱨ ᱦᱮᱡ ᱠᱟᱱᱟ? ᱵᱟᱝ ᱦᱮᱡ ᱞᱮᱠᱷᱟᱱ ᱜᱮ ᱦᱩᱭ ᱠᱚᱜᱼᱟ᱾ ᱮᱠᱪᱩᱭᱮᱞᱤ ᱦᱩᱴᱟᱹ ᱯᱟᱴᱟ ᱨᱮ ᱛᱚᱲᱚ ᱨᱮ ᱟᱹᱞᱤᱧ ᱦᱚᱸ ᱵᱟᱹᱞᱤᱧ ᱴᱷᱤᱠ ᱞᱮᱜᱼᱟ ᱞᱤᱧ᱾ ᱧᱮᱞ ᱠᱮᱫ ᱞᱤᱧ ᱪᱷᱩᱴᱤ ᱞᱮᱠᱟ, ᱟᱫᱚ ᱦᱮᱡ ᱮᱱᱟᱞᱤᱧ᱾ ᱛᱟᱨᱯᱚᱨᱮ ᱧᱮᱞ ᱠᱮᱫ ᱞᱤᱧ ᱢᱟᱱᱮ ᱵᱟᱨ ᱫᱤᱱ ᱜᱮ ᱡᱟᱥᱴ ᱴᱟᱭᱤᱢ ᱧᱟᱢᱚᱜ ᱠᱟᱱᱟ, ᱚᱱᱟ ᱠᱷᱚᱱ ᱡᱟᱹᱥᱛᱤ ᱵᱟᱝ ᱧᱟᱢᱚᱜ ᱠᱟᱱᱟ᱾ ᱴᱷᱤᱠ ᱜᱮᱭᱟ, ᱮᱭ ᱛᱚ ᱟᱜᱚᱥᱴ ᱨᱮ ᱦᱮᱡ ᱞᱮᱱ ᱛᱟᱦᱮᱱᱟᱞᱮ, ᱟᱵᱟᱨ ᱱᱤᱛᱚᱜ ᱥᱮᱯᱴᱮᱢᱵᱚᱨ ᱨᱮ, ᱟᱵᱟᱨ ᱱᱮᱠᱥᱴ ᱪᱟᱸᱫᱳ ᱨᱮ ᱢᱟ ᱪᱟᱞᱟᱜ ᱮᱱᱟ, ᱵᱟᱝᱠᱷᱟᱱ ᱟᱞᱮ ᱦᱤᱡᱩᱜ ᱟᱞᱮ ᱱᱟ᱾ ᱯᱨᱚᱛᱛᱮᱠ ᱪᱟᱸᱫᱳ ᱨᱮᱜᱮ ᱛᱚ ᱦᱩᱭᱩᱜ ᱠᱟᱱᱟ᱾ ᱮᱭ, ᱥᱟᱢᱱᱮ ᱪᱟᱸᱫᱳ ᱫᱚ ᱟᱞᱚᱵᱤᱱ ᱦᱤᱡᱩᱜᱼᱟ, ᱤᱧ ᱪᱟᱞᱟᱜ ᱟᱹᱧ᱾ ᱢᱟ ᱞᱟᱹᱭᱮᱜᱼᱟᱭ ᱱᱤᱭᱟᱹ ᱵᱟᱨ ᱫᱚ ᱟᱞᱚᱵᱤᱱ ᱦᱤᱡᱩᱜᱼᱟ, ᱟᱞᱚᱵᱤᱱ ᱦᱤᱡᱩᱜᱼᱟ᱾ ᱤᱧ ᱫᱚ ᱚᱱᱠᱟ ᱛᱮ ᱵᱟᱹᱧ ᱪᱟᱞᱟᱣ ᱫᱟᱲᱮᱭᱟᱜᱼᱟ᱾ ᱦᱮᱸ? ᱟᱪᱪᱷᱟ, ᱴᱷᱤᱠ ᱜᱮᱭᱟ, ᱱᱮᱠᱥᱴ ᱴᱟᱭᱤᱢ ᱟᱨ ᱵᱟᱹᱞᱤᱧ ᱦᱤᱡᱩᱜᱼᱟ ᱟᱹᱞᱤᱧ ᱦᱟᱸᱜ, ᱮᱠᱮᱵᱟᱨᱮ ᱰᱤᱥᱮᱢᱵᱚᱨ ᱨᱮ ᱧᱮᱞ ᱞᱮᱜᱮ ᱵᱚᱱ᱾ ᱥᱚᱨᱤ, ᱚᱱᱟ ᱛᱟᱞᱟᱨᱮ ᱢᱤᱫᱴᱮᱱ ᱱᱚᱵᱷᱮᱢᱵᱚᱨ ᱧᱩᱨᱩᱜᱼᱟ ᱱᱟᱦᱟᱜ᱾ ᱢᱟ ᱱᱤᱛᱚᱜ ᱪᱟᱞᱟᱜᱼᱟᱭ, ᱢᱟ ᱞᱟᱹᱭᱮᱜᱼᱟᱭ, ᱤᱧ ᱦᱚᱸ ᱛᱚ ᱪᱟᱞᱟᱜ ᱟᱹᱧ, ᱠᱷᱟᱹᱞᱤ ᱟᱹᱵᱤᱱ ᱜᱮ ᱦᱤᱡᱩᱜ ᱠᱟᱱᱟ᱾ ᱠᱷᱟᱹᱞᱤ ᱤᱧ ᱫᱚ ᱦᱤᱨᱤ ᱪᱟᱞᱟᱜ ᱟᱹᱧ, ᱤᱧ ᱫᱚ ᱦᱤᱨᱤ ᱵᱟᱝ ᱪᱟᱞᱟᱜ ᱥᱟᱱᱟᱧᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱮᱠᱥᱴ ᱫᱚ ᱢᱟ ᱪᱟᱞᱟᱜᱼᱟᱭ, ᱦᱮᱸ, ᱢᱟ ᱪᱟᱞᱟᱜ ᱯᱚᱨᱮ ᱛᱟᱨᱯᱚᱨᱮ ᱟᱵᱟᱨ ᱟᱹᱞᱤᱧ ᱦᱤᱡᱩᱜ ᱟᱹᱞᱤᱧ ᱦᱟᱸᱜ᱾ ᱦᱮᱸ᱾ ᱴᱷᱤᱠ ᱜᱮᱭᱟ᱾ ᱮ ᱵᱟᱵᱟ ᱞᱳ᱾ ᱢᱟᱢᱚ ᱚᱲᱟᱜ ᱨᱮᱱᱟᱜ ᱫᱟᱠᱟ ᱡᱚᱢᱮᱜᱼᱟ᱾ ᱤᱪ, ᱱᱚᱰᱮ ᱫᱚ ᱪᱤᱵᱤᱞᱮᱫ ᱢᱮᱭᱟ, ᱦᱮᱸ? ᱦᱮᱸ, ᱟᱨ ᱟᱹᱞᱤᱧ ᱫᱚ, ᱟᱨ ᱟᱹᱞᱤᱧ ᱚᱱᱟ ᱜᱮ ᱮᱢᱟᱭ ᱜᱮᱭᱟᱞᱤᱧ᱾ ᱦᱳᱭ, ᱢᱟᱱᱮ ᱪᱮᱫ ᱦᱤᱯᱳᱠᱨᱮᱥᱤ᱾ ᱟᱞᱚᱯᱮ ᱞᱟᱹᱭᱟ᱾ ᱛᱚ ᱱᱚᱜᱼᱚᱭ ᱱᱤᱛᱚᱜ ᱱᱚᱰᱮ ᱡᱚᱢᱮᱜᱼᱟᱭ ᱫᱟᱠᱟ, ᱟᱨ ᱱᱚᱣᱟ ᱨᱮ ᱢᱮᱱᱟᱜᱼᱟ ᱰᱟᱹᱞᱤ, ᱫᱟᱠᱟ, ᱵᱤᱞᱤ, ᱵᱤᱞᱤ ᱨᱮᱱᱟᱜ ᱚᱱᱟ ᱡᱮ ᱠᱮᱥᱚᱨᱚᱴᱟ ᱟᱨᱠᱤ, ᱠᱩᱥᱩᱢᱴᱟ, ᱚᱱᱟ, ᱟᱨ ᱥᱟᱶᱛᱮ ᱠᱟᱹᱴᱤᱡ ᱟᱡ ᱵᱟᱵᱟ ᱞᱟᱹᱭ ᱠᱮᱫ, ᱱᱮᱛᱟᱨ ᱫᱤᱱ ᱠᱟᱹᱴᱤᱡ ᱪᱩᱞᱩᱝ ᱟᱞᱜᱟ ᱠᱟᱹᱴᱤᱡ ᱩᱛᱩ ᱞᱮᱠᱟ ᱵᱮᱱᱟᱣ ᱠᱟᱭ ᱢᱮ, ᱩᱛᱩ ᱢᱟ ᱵᱟᱝ ᱮᱢ ᱫᱟᱲᱮᱭᱟᱜ, ᱚᱱᱟ ᱠᱷᱟᱹᱛᱤᱨ ᱛᱮ ᱟᱞᱜᱟ ᱠᱟᱹᱴᱤᱡ ᱪᱩᱞᱩᱝ ᱠᱮᱥᱚᱨ ᱫᱚᱦᱚ ᱠᱟᱹᱧ, ᱚᱱᱟ ᱠᱟᱹᱴᱤᱡ ᱛᱟᱞᱟ ᱛᱟᱞᱟ ᱨᱮ ᱮᱢᱟᱭ ᱠᱟᱹᱱᱟᱹᱧ᱾ ᱟᱨ ᱚᱱᱟ ᱦᱩᱭ ᱫᱟᱲᱮᱭᱟᱜᱼᱟ, ᱱᱚᱣᱟ ᱠᱷᱟᱹᱛᱤᱨ ᱛᱮᱦᱚᱸ ᱡᱚᱢ ᱫᱟᱲᱮᱭᱟᱜ ᱠᱟᱱᱟᱭ᱾ ᱛᱮᱦᱮᱧ? ᱦᱳᱭ᱾ ᱧᱮᱞ ᱠᱟᱱᱟ ᱛᱚ? ᱱᱚᱝᱠᱟ ᱜᱮ ᱜᱤᱫᱽᱨᱟᱹ ᱦᱚᱲ ᱫᱚ ᱚᱲᱟᱜ ᱨᱮ ᱮᱢ ᱞᱮᱠᱷᱟᱱ ᱫᱚ ᱵᱟᱠᱚ ᱡᱚᱢ ᱜᱮᱭᱟ ᱠᱚ, ᱡᱟᱦᱟᱸ ᱚᱲᱟᱜ ᱨᱮ ᱪᱟᱞᱟᱣ ᱞᱮᱠᱷᱟᱱ ᱟᱫᱚ ᱡᱚᱢ ᱜᱮᱭᱟ ᱠᱚ᱾ ᱦᱮᱸ᱾ ᱟᱫᱚ ᱟᱹᱞᱤᱧ ᱫᱚ ᱵᱷᱟᱹᱵᱤᱭᱟᱞᱤᱧ, "ᱵᱟᱭ ᱡᱚᱢ ᱜᱮᱭᱟ, ᱵᱟᱭ ᱡᱚᱢ ᱜᱮᱭᱟ᱾" ᱟᱹᱞᱤᱧ ᱢᱟᱱᱟ ᱠᱟᱜᱼᱟ ᱞᱤᱧ, ᱫᱮᱠᱷᱞᱟ ᱠᱚ ᱚᱱᱟ ᱜᱮ ᱡᱚᱢᱟᱭ᱾ ᱱᱮ ᱢᱟᱢᱟ, ᱱᱮ, ᱱᱮ᱾ ᱛᱟᱯᱚᱨᱮ ᱩᱱᱠᱩ ᱫᱚ ᱵᱷᱟᱹᱵᱤᱭᱟᱠᱚ, ᱱᱩᱠᱩ ᱫᱚ ᱵᱟᱠᱚ ᱮᱢᱟᱭ, ᱚᱱᱟ ᱵᱟᱠᱚ ᱮᱢ ᱥᱟᱱᱟᱭᱮᱫ ᱠᱚᱣᱟ᱾ ᱟᱹᱰᱤ ᱪᱚᱨᱚᱠ ᱱᱤᱛᱚᱜ ᱡᱚᱢᱮᱜᱼᱟᱭ᱾ ᱧᱮᱞ ᱛᱮᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱝᱠᱟ ᱡᱚᱢ ᱞᱮᱠᱷᱟᱱ᱾ ᱮ ᱢᱟᱢᱟ, ᱛᱤ ᱛᱮᱫᱚ ᱟᱵᱟᱨ ᱫᱚᱛᱚ ᱥᱟᱵᱟᱱ ᱵᱟᱝ᱾ ᱛᱟᱦᱮᱸᱫ ᱤᱧ ᱪᱚᱸᱫᱟᱴᱟᱜ᱾ ᱵᱤᱴᱤ ᱯᱩᱨᱟᱹ ᱥᱟᱡ ᱥᱟᱯᱲᱟᱣ ᱟᱠᱟᱱᱟᱭ᱾ ᱦᱳᱭ᱾ ᱦᱮᱸ᱾ ᱠᱟᱨᱚᱱ ᱥᱟᱡ ᱥᱟᱯᱲᱟᱣ ᱠᱟᱫᱤᱧ ᱮᱭ ᱠᱟᱨᱚᱱ ᱛᱮ, ᱠᱟᱨᱚᱱ ᱟᱨ ᱢᱤᱫᱴᱟᱝ ᱫᱟᱫᱩ ᱦᱤᱡᱩᱜ ᱠᱟᱱ ᱛᱟᱦᱮᱱᱟ, ᱢᱟᱱᱮ ᱵᱟᱞᱟ ᱠᱚᱲᱟ᱾ ᱟᱨ ᱥᱟᱡ ᱥᱟᱯᱲᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱵᱟᱞᱟ ᱠᱚᱲᱟ ᱛᱟᱭ ᱦᱤᱡᱩᱜ ᱠᱟᱱ ᱛᱟᱭᱟ᱾ ᱵᱟᱞᱟ ᱠᱚᱲᱟ ᱢᱤᱱᱥ ᱦᱩᱭᱩᱜ ᱠᱟᱱᱟ ᱤᱧ ᱢᱟᱢᱩ ᱦᱤᱡᱩᱜ ᱠᱟᱱᱟᱭ, ᱛᱚ ᱚᱱᱟ ᱠᱷᱟᱹᱛᱤᱨ ᱛᱮ ᱥᱟᱡ ᱥᱟᱯᱲᱟᱣ ᱠᱟᱛᱮ ᱨᱮᱰᱤ᱾ ᱢᱟ, ᱤᱥ, ᱦᱮᱸ, ᱟᱹᱞᱤᱧ ᱞᱟᱹᱜᱤᱫ ᱢᱟ ᱵᱟᱝ ᱨᱮᱰᱤ ᱜᱮᱭᱟ᱾ ᱤᱥ, ᱤᱥ, ᱩᱱᱤ, ᱩᱱᱤ, ᱩᱱᱤ ᱞᱟᱡᱟᱣ ᱜᱚᱫ ᱮᱱᱟᱭ᱾ ᱳᱦᱳ᱾ ᱳᱦᱳ, ᱟᱞᱚ ᱞᱟᱡᱟᱣ᱾ ᱦᱤᱡᱩᱜ, ᱤᱱᱟᱹ ᱜᱮ ᱞᱟᱡᱟᱣ ᱢᱮ, ᱤᱱᱟᱹ ᱜᱮ᱾ ᱳ ᱦᱳ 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 ᱦᱳ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚᱠᱚᱭ ᱴᱷᱮᱱ ᱦᱚᱸ ᱵᱟᱝ ᱞᱟᱹᱭ᱾ ᱚᱠᱚᱭ ᱴᱷᱮᱱ ᱦᱚᱸ, ᱴᱷᱤᱠ ᱜᱮᱭᱟ, ᱴᱷᱤᱠ ᱜᱮᱭᱟ᱾ ᱟᱫᱚ ᱵᱟᱭ ᱟᱹᱰᱤ, ᱟᱹᱰᱤ, ᱟᱹᱰᱤ ᱮᱜᱮᱨ ᱠᱮᱫ ᱞᱤᱧᱟ᱾ ᱟᱹᱰᱤ ᱦᱮᱡ ᱩᱛᱟᱹᱨ ᱮᱱᱟ᱾ ᱦᱮᱡ ᱩᱛᱟᱹᱨ ᱮᱱᱟ, ᱟᱢ ᱢᱟ ᱵᱟᱝ ᱨᱮᱰᱤᱜ ᱠᱟᱱ ᱛᱟᱦᱮᱱᱟ ᱚᱱᱮ᱾ ᱱᱤᱛᱚᱜ ᱜᱮ ᱵᱷᱤᱰᱤᱭᱳ ᱨᱮ ᱞᱟᱹᱭᱮᱫᱼᱟ ᱞᱤᱧ᱾ ᱞᱟᱹᱭ ᱞᱟᱹᱭ ᱛᱮᱜᱮ ᱥᱮᱴᱮᱨ᱾ ᱦᱟᱹᱱᱤ᱾ ᱦᱮᱸ? ᱱᱤᱛᱚᱜ ᱜᱮ ᱞᱟᱡᱟᱜ ᱠᱟᱱ ᱛᱟᱦᱮᱱᱮ᱾ ᱱᱤᱛᱚᱜ ᱜᱮ ᱵᱷᱤᱰᱤᱭᱳ ᱨᱮ ᱞᱟᱹᱭ ᱛᱟᱦᱮᱱ ᱞᱤᱧ᱾ ᱟᱨ ᱱᱤᱛᱚᱜ ᱜᱮ ᱥᱮᱴᱮᱨ ᱦᱩᱭᱱᱟ᱾ ᱭᱟ᱾ ᱪᱮᱫ ᱡᱚᱢ ᱟᱢ ᱫᱚ? ᱪᱮᱫᱟᱜ ᱞᱟᱹᱭ ᱠᱮᱜᱼᱟ ᱞᱤᱧ ᱵᱟᱞᱟ ᱠᱚᱲᱟ, ᱞᱟᱡᱟᱣ ᱩᱛᱟᱹᱨ ᱮᱱᱟ ᱠᱟᱛᱷᱟ ᱨᱮ᱾ ᱫᱷᱚᱨᱚ, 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 ᱫᱷᱚᱨᱚ᱾ ᱦᱮᱱᱤ, ᱦᱮᱱᱤ᱾ ᱵᱟᱵᱟ᱾ ᱮᱭ᱾ ᱴᱤᱝ, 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 ᱴᱤᱝ᱾ ᱮ ᱫᱚ ᱞᱟᱡᱟᱣᱮᱱ ᱫᱚᱭ᱾ ᱦᱮᱸ? ᱟᱭᱭᱟ᱾ ᱵᱟᱥ, ᱵᱟᱥ, ᱵᱟᱥ᱾ ᱤᱭᱟ᱾ ᱦᱮᱸ? ᱩᱱᱤ ᱜᱮ᱾ ᱪᱚ, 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 ᱪᱚ᱾ ᱤᱫᱤ ᱢᱮᱭᱟ ᱠᱚ᱾ ᱵᱚᱸᱜᱟ ᱧᱮᱞ ᱤᱫᱤ ᱢᱮᱭᱟ ᱠᱚ᱾ ᱪᱚ, ᱪᱚ, ᱚᱲᱟᱜ ᱤᱫᱤ ᱢᱮ᱾ ᱪᱚ, ᱛᱮᱦᱮᱧ ᱫᱚ ᱚᱠᱟ ᱥᱮᱱ ᱪᱟᱞᱟᱜ ᱟᱢ ᱞᱟᱹᱭ ᱢᱮ? ᱡᱟᱦᱟᱸ ᱨᱮᱜᱮ ᱞᱟᱹᱭᱟᱢ ᱚᱱᱛᱮ ᱜᱮ ᱤᱫᱤ ᱢᱮᱭᱟ ᱠᱚ᱾ ᱪᱚ, ᱚᱲᱟᱜ ᱪᱚ᱾ ᱵᱟᱢ ᱪᱟᱞᱟᱜᱼᱟ? ᱦᱮᱸ? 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 ᱵᱟᱭ ᱪᱟᱞᱟᱜᱼᱟ? ᱩᱱᱤ, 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 ᱩᱱᱤ᱾ ᱟᱞᱚᱢ ᱞᱟᱡᱟᱜᱼᱟ᱾ ᱪᱮᱫ ᱮᱢ ᱡᱚᱢᱮᱜᱼᱟ ᱟᱢ ᱫᱚ? ᱫᱟᱠᱟ᱾ ᱫᱟᱠᱟᱢ ᱡᱚᱢᱟ? ᱦᱤᱡᱩᱜ, ᱦᱤᱡᱩᱜ, ᱦᱤᱡᱩᱜ᱾ ᱟᱨ ᱠᱟᱹᱴᱤᱡ ᱪᱩᱞᱩᱝ ᱢᱮᱱᱟᱜᱼᱟ, ᱡᱚᱢ ᱢᱮ᱾ ᱦᱤᱡᱩᱜ, ᱦᱤᱡᱩᱜ᱾ ᱧᱮᱞ, ᱢᱟᱢᱟ ᱫᱚ ᱯᱮᱲᱟ᱾ ᱢᱟᱢᱟ ᱥᱟᱞᱟᱜ ᱫᱚ ᱯᱮᱲᱟ ᱟᱹᱰᱤ ᱞᱚᱜᱚᱱ᱾ ᱦᱟᱱᱮ, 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 ᱦᱟᱱᱮ᱾ ᱦᱮᱸ, ᱚᱱᱟ ᱠᱚᱫᱚ ᱦᱟᱛᱟᱭᱟ᱾ ᱠᱚᱭᱚᱜ ᱧᱮᱞᱮᱭᱟᱢ ᱛᱚ᱾ ᱦᱩᱭᱱᱟ? ᱴᱟᱴᱟ᱾ ᱴᱟᱴᱟ᱾ ᱦᱮᱸ᱾ ᱦᱟᱯᱮ, ᱟᱞᱚᱢ ᱴᱟᱴᱟᱭᱟ, ᱟᱨᱦᱚᱸ ᱢᱮᱱᱟᱜᱼᱟ᱾ ᱤᱱᱟᱹ ᱞᱚᱜᱚᱱ᱾ ᱦᱮᱸ? ᱢᱟᱢᱟ, ᱯᱮᱲᱟ ᱠᱚ ᱛᱮᱱᱟᱢ? ᱦᱮᱸ? ᱩᱱᱤ ᱟᱫᱚ ᱧᱮᱞ ᱧᱟᱢ ᱠᱟᱱ ᱫᱚ᱾ ᱦᱮᱸ, ᱱᱚᱣᱟ ᱦᱩᱭᱩᱜ ᱠᱟᱱᱟ ᱨᱟᱱᱱᱟ᱾ ᱦᱮᱸ, ᱱᱤᱛᱚᱜ ᱫᱚ ᱯᱩᱨᱟᱹ ᱛᱷᱤᱨ ᱩᱛᱟᱹᱨ ᱟᱠᱟᱱᱟᱭ ᱯᱩᱨᱟᱹ ᱢᱟᱢᱟ ᱦᱟᱲᱟᱢ ᱴᱷᱮᱱ ᱫᱚ᱾ ᱟᱨ ᱱᱤᱛᱚᱜ ᱨᱟᱜᱮᱫ ᱛᱟᱦᱮᱱᱟᱭ, ᱟᱨ ᱫᱚ ᱵᱟᱭ ᱠᱚᱭᱚᱜᱟ ᱤᱧ ᱴᱷᱮᱱ ᱫᱚ᱾ ᱱᱤᱛᱚᱜ ᱢᱟ ᱦᱚᱸ ᱫᱚᱨᱠᱟᱨ ᱵᱟᱝᱟ᱾ ᱦᱟᱱᱮ ᱱᱮᱛᱟᱨ ᱫᱤᱱ ᱜᱤᱫᱽᱨᱟᱹ ᱢᱳᱵᱟᱭᱤᱞ ᱠᱷᱟᱱ ᱫᱚ ᱵᱟᱥ, ᱡᱚᱛᱚ ᱦᱤᱲᱤᱧ᱾ ᱦᱮᱸ᱾ ᱛᱟᱦᱞᱮ ᱢᱟ ᱟᱨᱚ ᱠᱷᱩᱥ᱾ ᱠᱤᱱᱛᱩ ᱜᱤᱰᱤ ᱜᱮᱭᱟᱭ ᱩᱱᱤ ᱢᱳᱵᱟᱭᱤᱞ᱾ ᱦᱟᱱᱮ, ᱦᱟᱱᱮ, ᱦᱟᱱᱮ᱾ ᱚᱱᱮ ᱧᱮᱞᱚᱜ᱾ ᱢᱟ᱾ ᱪᱮᱫ ᱪᱚᱸᱫᱟ ᱟᱠᱟᱫ ᱛᱮᱦᱮᱧ ᱫᱚ? ᱟᱹᱰᱤ ᱜᱟᱱ ᱠᱤᱪᱷᱩ᱾ ᱟᱹᱰᱤ ᱠᱤᱪᱷᱩ ᱪᱚᱸᱫᱟ ᱟᱠᱟᱫ ᱛᱮᱦᱮᱧ ᱫᱚ᱾ ᱟᱹᱰᱤ ᱜᱟᱱ ᱠᱤᱪᱷᱩ ᱪᱚᱸᱫᱟ ᱟᱠᱟᱫ᱾ ᱱᱤᱛᱚᱜ ᱢᱟ ᱞᱩᱭᱮᱜᱼᱟᱭ᱾ ᱟᱨ ᱱᱚᱜᱼᱚᱭ ᱱᱚᱰᱮ ᱱᱤᱛᱚᱜ ᱫᱚ ᱢᱟᱢᱚ ᱟᱨ ᱥᱳᱱᱟ ᱞᱟᱹᱜᱤᱫ ᱵᱟᱝ? ᱦᱳᱭ᱾ ᱛᱚ ᱯᱩᱱᱭᱟ ᱨᱮ ᱞᱩ ᱠᱟᱜ ᱫᱚ? ᱚᱱᱟ ᱨᱮᱫᱚ ᱦᱟᱹᱠᱩ ᱩᱛᱩ, ᱱᱚᱣᱟ ᱨᱮᱫᱚ ᱡᱤᱞ ᱩᱛᱩ᱾ ᱚ ᱦᱚ᱾ ᱱᱚᱣᱟ ᱵᱟᱨᱭᱟ ᱫᱚ ᱦᱟᱹᱠᱩ, ᱱᱚᱣᱟ ᱥᱟᱭᱤᱰ ᱨᱮ ᱡᱤᱞ ᱟᱨ ᱵᱟᱥ ᱦᱟᱹᱠᱩ ᱡᱤᱞ ᱱᱚᱣᱟ ᱜᱮ ᱥᱮ ᱟᱨᱚ ᱵᱮᱱᱟᱣ ᱠᱚ ᱟᱹᱰᱤ ᱠᱤᱪᱷᱩ? ᱟᱨᱚ ᱢᱮᱱᱟᱜ ᱜᱮᱭᱟ, ᱫᱟᱠᱟᱧ ᱞᱩ ᱞᱮᱜᱮ ᱟᱫᱚ ᱦᱟᱸᱜ ᱤᱧ ᱠᱟᱹᱴᱤᱡ ᱫᱮᱠᱷᱟ ᱞᱤᱧ ᱢᱮ, ᱛᱟᱨᱯᱚᱨ ᱞᱩᱭᱟᱢ ᱱᱟᱜ᱾ ᱠᱟᱹᱴᱤᱡ ᱨᱮᱥᱤᱯᱤ ᱠᱟᱹᱴᱤᱡ ᱫᱮᱠᱷᱟ ᱞᱤᱧ ᱢᱮ ᱪᱮᱫ ᱪᱮᱫ ᱠᱚ ᱢᱮᱱᱟᱜᱼᱟ᱾ ᱵᱟᱯᱨᱮ᱾ ᱱᱚᱰᱮ ᱠᱟᱠᱨᱚᱞ ᱵᱷᱟᱡᱟ᱾ ᱠᱟᱠᱨᱚᱞ ᱵᱷᱟᱡᱟ ᱥᱟᱶᱛᱮ ᱟᱲᱟᱜ ᱵᱷᱟᱡᱟ᱾ ᱟᱲᱟᱜ ᱵᱷᱟᱡᱟ᱾ ᱱᱚᱣᱟ ᱨᱮᱫᱚ ᱟᱹᱞᱩ ᱵᱷᱟᱡᱟ᱾ ᱟᱹᱞᱩ ᱜᱟᱡᱚᱨ ᱟᱹᱞᱩ ᱵᱷᱟᱡᱟ᱾ ᱯᱳᱥᱛᱚ ᱵᱷᱟᱡᱟ᱾ ᱢᱟ, ᱟᱹᱞᱩ ᱜᱟᱡᱚᱨ ᱯᱳᱥᱛᱚ ᱵᱷᱟᱡᱟ᱾ ᱥᱟᱶᱛᱮ ᱟᱵᱟᱨ ᱱᱚᱰᱮ ᱢᱤᱫᱴᱮᱱ ᱪᱮᱫ ᱜᱷᱚᱱᱴᱚ ᱞᱮᱠᱟ ᱡᱚᱛᱚ ᱵᱮᱱᱟᱣ ᱠᱟᱜᱼᱟ᱾ ᱥᱚᱵᱽᱡᱤ ᱢᱮᱥᱟ ᱠᱟᱛᱮ ᱢᱤᱫᱴᱮᱱ ᱜᱷᱚᱱᱴᱚ ᱞᱮᱠᱟᱧ ᱛᱮᱭᱟᱨᱟ᱾ ᱦᱮᱸ᱾ ᱟᱨ ᱱᱚᱣᱟ ᱥᱟᱭᱤᱰ ᱨᱮ ᱪᱮᱫ ᱢᱮᱱᱟᱜᱼᱟ? ᱦᱚᱸ, ᱡᱤᱞ ᱜᱮ ᱛᱟᱦᱮᱸ ᱞᱮᱱᱟ ᱵᱟᱝ? ᱡᱤᱞ ᱛᱟᱦᱮᱸ ᱠᱟᱱᱟ᱾ ᱟᱨ ᱥᱟᱶᱛᱮ ᱡᱤᱞ ᱟᱨ ᱦᱟᱹᱠᱩ ᱵᱟᱝ? ᱱᱚᱣᱟ ᱫᱚ ᱦᱟᱹᱠᱩ, ᱱᱚᱣᱟ ᱫᱚ ᱡᱤᱞ᱾ ᱚ ᱦᱚᱸ᱾ ᱟᱨ ᱥᱟᱶᱛᱮ ᱦᱟᱱᱛᱮ ᱟᱵᱟᱨ ᱨᱟᱭᱛᱟ᱾ ᱟᱵᱟᱨ ᱨᱟᱭᱛᱟ ᱢᱮᱱᱟᱜᱼᱟ, ᱨᱟᱭᱛᱟ᱾ ᱵᱟᱯ ᱨᱮ᱾ ᱴᱷᱤᱠ ᱜᱮᱭᱟ, ᱪᱚᱞᱚ᱾ ᱟᱹᱞᱩ ᱩᱪᱪᱷᱟᱹ ᱵᱷᱟᱡᱟ᱾ ᱢᱟᱢᱟ ᱢᱟ ᱥᱟᱰᱮᱱ ᱦᱮᱡ ᱠᱟᱱᱟ, ᱛᱚ ᱢᱟᱢᱟ ᱞᱟᱹᱜᱤᱫ ᱢᱟᱢᱤ ᱪᱮᱫ ᱪᱮᱫ ᱠᱚ ᱵᱷᱮᱡᱟ ᱞᱮ᱾ ᱳ ᱣᱟᱣ, ᱯᱟᱱᱤᱨ᱾ ᱥᱟᱶᱛᱮ ᱱᱚᱣᱟ ᱫᱚ ᱦᱩᱭᱩᱜ ᱠᱟᱱᱟ ᱩᱪᱪᱷᱟᱹ ᱟᱹᱞᱩ ᱵᱷᱟᱡᱟ, ᱯᱟᱱᱤᱨ ᱩᱛᱩ, ᱫᱟᱠᱟ᱾ ᱫᱟᱠᱟ᱾ ᱮᱭ ᱛᱚ, ᱟᱨᱚ ᱟᱭᱴᱮᱢ ᱵᱟᱲᱟᱭ ᱮᱱᱟ, ᱡᱤᱞ ᱛᱟᱦᱮᱸ ᱞᱮᱱᱟ, ᱦᱟᱹᱠᱩ ᱛᱟᱦᱮᱸ ᱞᱮᱱᱟ, ᱱᱤᱛᱚᱜ ᱯᱟᱱᱤᱨ ᱦᱚᱸ ᱮᱢ ᱦᱚᱴᱚ ᱠᱤᱱᱟ᱾ ᱱᱟ᱾ ᱪᱚᱞ ᱮᱰ ᱢᱮ ᱱᱚᱣᱟ ᱦᱚᱸ᱾ ᱟᱢ ᱫᱚ ᱵᱟᱠᱚ ᱮᱢᱟᱢ ᱠᱟᱱᱟ ᱠᱚ? ᱦᱮᱸ? ᱟᱢ ᱫᱚ ᱪᱚᱠᱞᱮᱴ ᱛᱮ? ᱪᱚᱠᱞᱮᱴ ᱠᱚ ᱮᱢ ᱠᱟᱹᱫᱤᱧᱟ, ᱪᱚᱠᱞᱮᱴ᱾ ᱦᱮᱸ, ᱵᱟᱵᱟ, ᱩᱱᱤ ᱫᱚ ᱫᱟᱠᱟ ᱵᱟᱠᱚ ᱮᱢᱟᱭ ᱠᱟᱱᱟ ᱠᱚ᱾ ᱫᱮ, ᱫᱮ᱾ ᱫᱮ, ᱮᱢᱟᱭ ᱢᱮ, ᱮᱢᱟᱭ ᱢᱮ᱾ ᱫᱮ᱾ ᱫᱮ, ᱵᱟᱝᱟ, ᱫᱟᱫᱩ ᱟᱹᱜᱩ ᱠᱟᱹᱫᱤᱧᱟ, ᱱᱚᱣᱟ ᱫᱚ ᱫᱟᱫᱩ ᱟᱹᱜᱩ ᱠᱟᱹᱫᱤᱧᱟ᱾ ᱦᱮᱸ, ᱟᱨ ᱫᱟᱫᱩ ᱜᱮ ᱠᱚᱭᱚᱜ ᱠᱟᱫᱮᱭᱟ ᱯᱩᱨᱟᱹ᱾